ᱜᱚᱜ ᱟᱹᱜᱩᱭ ᱢᱮ᱾ ᱮᱱᱟᱝ ᱠᱷᱚᱱ ᱫᱩᱲᱩᱵ ᱛᱷᱟᱠᱟᱣ ᱮᱱᱟ, ᱱᱚᱜᱼᱚᱭ ᱛᱤ ᱦᱚᱸ ᱨᱚᱦᱚᱲᱚᱜ ᱠᱟᱱᱟ᱾ ᱦᱮᱸ, ᱱᱚᱜᱼᱚᱭ ᱤᱫᱤᱭᱮᱫᱟᱹᱧ, ᱞᱩᱭᱫᱟᱹᱧ ᱮᱱᱛᱮ, ᱛᱚᱵᱮ ᱛᱚᱧ ᱟᱹᱜᱩᱭᱮᱫᱟ᱾ ᱟᱪᱪᱷᱟ᱾ ᱞᱮ᱾ ᱠᱟᱱᱛᱷᱟ ᱟᱲᱟᱜ ᱮᱢ ᱩᱛᱩ ᱠᱟᱜᱼᱟ? ᱟᱲᱟᱜ ᱤᱧ ᱨᱟᱥᱮ ᱠᱟᱫᱟ ᱛᱮᱦᱮᱧ ᱫᱚ᱾ ᱟᱹᱰᱤ ᱢᱚᱡᱽ, ᱱᱮᱛᱟᱨ ᱫᱚ ᱠᱟᱱᱛᱷᱟ ᱟᱲᱟᱜ ᱫᱚᱠᱚ ᱢᱮᱱᱟ ᱨᱟᱱ ᱦᱚᱸ ᱨᱟᱱ ᱠᱟᱱᱟ᱾ ᱟᱲᱟᱜ ᱡᱤᱱᱤᱥ ᱫᱚ ᱦᱚᱲᱢᱚ ᱦᱟᱹᱴᱤᱧ ᱞᱟᱹᱜᱤᱫ ᱟᱹᱰᱤ ᱢᱚᱡᱽ ᱨᱟᱱ ᱠᱟᱱᱟ᱾ ᱛᱚᱵᱮ ᱫᱩᱲᱩᱵ ᱢᱮ ᱟᱫᱚ᱾ ᱵᱟᱹᱧ ᱵᱟᱰᱟᱭᱟ᱾ ᱫᱩᱲᱩᱵ ᱢᱮ᱾ ᱥᱤᱫ ᱟᱹᱜᱩ ᱠᱟᱫᱟᱹᱧ ᱟᱨᱤᱧ ᱩᱛᱩ᱾ ᱦᱮᱸ, ᱫᱩᱲᱩᱵ ᱢᱮ᱾ ᱟᱸᱡᱚᱢ ᱢᱮ᱾ ᱧᱮᱞ ᱠᱚᱢ, ᱞᱟᱹᱴᱩ ᱞᱟᱹᱴᱩ ᱫᱤᱠᱩ ᱵᱟᱡᱟᱨ ᱛᱮᱠᱚ ᱪᱟᱞᱟᱜᱼᱟ, ᱡᱟᱦᱟᱱᱟᱜ ᱠᱚ ᱠᱤᱨᱤᱧ ᱥᱚᱵᱽᱡᱤ, ᱟᱲᱟᱜ ᱫᱚᱠᱚ ᱠᱤᱨᱤᱧ ᱛᱚᱨᱟᱭ ᱜᱮᱭᱟ᱾ ᱫᱤᱠᱩ? ᱛᱚᱵᱮ ᱟᱲᱟᱜ ᱫᱚᱠᱚ ᱠᱤᱨᱤᱧᱟ, ᱚᱱᱟ ᱜᱮᱛᱚ ᱩᱱᱟᱹᱜ ᱢᱚᱴᱟ ᱢᱚᱴᱟ ᱦᱚᱲᱢᱚ ᱛᱟᱠᱚ ᱫᱚ᱾ ᱩᱱᱟᱹᱜ ᱢᱚᱴᱟ ᱢᱚᱴᱟ᱾ ᱛᱚᱵᱮ ᱟᱲᱟᱜ ᱫᱚ ᱧᱮᱞ ᱢᱮ, ᱡᱟᱦᱟᱸᱭ ᱜᱩᱨᱩ ᱠᱟᱹᱢᱵᱩ ᱴᱷᱮᱱᱮᱢ ᱪᱟᱞᱟᱣ ᱞᱮᱱᱠᱷᱟᱱ ᱨᱟᱱ ᱠᱚ ᱵᱮᱱᱟᱣᱟ᱾ ᱪᱮᱫ ᱨᱮᱭᱟᱜ? ᱱᱚᱣᱟ ᱨᱮᱦᱮᱫ ᱨᱟᱱ ᱠᱚ ᱵᱮᱱᱟᱣᱟ᱾ ᱚᱱᱟ ᱛᱤᱥ ᱠᱷᱚᱡ ᱪᱚ ᱨᱚᱦᱚᱲ ᱠᱚᱜᱼᱟ ᱚᱱᱟ ᱨᱟᱱ, ᱢᱮᱱᱠᱷᱟᱱ ᱚᱱᱟ ᱵᱮᱨᱮᱞ ᱛᱮᱢ ᱩᱛᱩᱭᱮᱫ ᱠᱟᱱᱟᱢ, ᱡᱚᱢᱮᱫ ᱠᱟᱱᱟ, ᱚᱱᱟ ᱫᱚ ᱟᱥᱚᱞ ᱵᱷᱤᱴᱟᱢᱤᱱ ᱠᱟᱱᱟ, ᱨᱟᱱ ᱠᱟᱱᱟ᱾ ᱛᱤᱱᱟᱹᱜ ᱢᱚᱡᱽ ᱠᱟᱱᱟ ᱟᱲᱟᱜ ᱡᱤᱱᱤᱥ ᱫᱚ, ᱵᱩᱡᱷᱟᱹᱣ? ᱟᱲᱟᱜ ᱡᱤᱱᱤᱥ ᱡᱚᱢ ᱛᱮ ᱦᱚᱲᱢᱚ ᱢᱚᱡᱽ ᱛᱟᱦᱮᱱᱟ᱾ ᱚ, ᱵᱟᱹᱧ ᱵᱟᱰᱟᱭᱟ ᱤᱧ ᱫᱚ᱾ ᱵᱤᱴᱤ ᱵᱟᱹᱧ ᱠᱩᱞᱤ ᱠᱟᱱ, ᱚᱠᱚᱭ ᱠᱚ ᱵᱟᱝᱟ? ᱩᱱᱤ ᱚᱠᱟ ᱥᱮᱫ ᱪᱚ ᱜᱟᱛᱮᱜ ᱵᱟᱝ ᱫᱚ᱾ ᱦᱤᱡᱩᱜ ᱟᱭ ᱱᱟᱦᱟᱜ ᱱᱤᱛᱚᱜ ᱫᱚ ᱯᱟᱥᱮᱡ ᱵᱟᱝ? ᱟᱫᱚ ᱤᱧ ᱵᱟᱵᱟ ᱫᱚ ᱱᱤᱛ ᱨᱮ ᱫᱟᱠᱟᱭ ᱡᱚᱢ ᱫᱟᱭ? ᱦᱮᱸ, ᱱᱤᱛ ᱨᱮ ᱡᱚᱢᱮᱫ ᱠᱟᱱ ᱛᱤᱧ᱾ ᱥᱟᱦᱟᱱ ᱯᱟᱲᱟᱜ ᱤᱧ ᱪᱟᱞᱟᱣ ᱞᱮᱱᱟ ᱴᱷᱤᱠ᱾ ᱚ, ᱥᱟᱦᱟᱱᱮ ᱯᱟᱲᱟᱜ ᱠᱟᱱ ᱛᱟᱦᱮᱱᱟ᱾ ᱚᱠᱟ ᱛᱮᱢ ᱥᱮᱱ ᱠᱟᱱ ᱛᱟᱦᱮᱱᱟ? ᱪᱟᱞᱟᱣ ᱠᱟᱱ ᱛᱟᱦᱮᱱᱟ ᱢᱤᱫᱴᱮᱡ ᱜᱟᱛᱮ ᱠᱩᱲᱤ ᱥᱟᱞᱟᱜ᱾ ᱚ᱾ ᱮ ᱜᱚ, ᱢᱤᱫᱴᱮᱡ ᱠᱟᱛᱷᱟᱧ ᱢᱮᱛᱟ ᱵᱮᱱᱟ᱾ ᱪᱮᱫ ᱠᱟᱛᱷᱟ? ᱡᱚᱛᱚ ᱜᱟᱛᱮ ᱠᱩᱲᱤᱭᱟᱜ ᱢᱳᱵᱟᱭᱤᱞ ᱢᱮᱱᱟᱜ ᱛᱟᱠᱚᱣᱟ, ᱩᱱᱠᱩ ᱫᱚ ᱵᱷᱤᱰᱤᱭᱳ ᱠᱚᱠᱚ ᱧᱮᱞ ᱮᱫᱟ, ᱟᱨ ᱤᱧ ᱫᱚ ᱪᱟᱞᱟᱣ ᱠᱟᱛᱮ ᱤᱧ ᱠᱚᱭᱚᱜ ᱠᱟᱠᱚ ᱠᱟᱱᱟ ᱠᱷᱟᱹᱞᱤ᱾ ᱮ ᱜᱚ, ᱤᱧ ᱦᱚᱸ ᱦᱟᱛᱟᱣᱟᱹᱧ ᱵᱮᱱ ᱢᱳᱵᱟᱭᱤᱞ᱾ ᱢᱳᱵᱟᱭᱤᱞ? ᱦᱮᱸ᱾ ᱢᱳᱵᱟᱭᱤᱞ? ᱦᱮᱸ ᱵᱟ᱾ ᱧᱮᱞ ᱢᱮ ᱵᱤᱴᱤ, ᱢᱳᱵᱟᱭᱤᱞ ᱠᱤᱨᱤᱧ ᱫᱚᱧ ᱠᱤᱨᱤᱧᱟᱢ ᱜᱮᱭᱟ, ᱢᱮᱱᱠᱷᱟᱱ ᱱᱤᱛᱚᱜ ᱱᱚᱜᱼᱚᱭ ᱠᱟᱹᱢᱤ ᱦᱟᱞ ᱦᱟᱞ, ᱠᱟᱹᱢᱤ ᱵᱚᱱ ᱮᱦᱚᱵ ᱮᱱᱟ, ᱱᱤᱛᱚᱜ ᱠᱷᱟᱫᱽ ᱥᱮᱫ ᱦᱚᱸ ᱟᱭᱢᱟ ᱴᱟᱠᱟ ᱠᱷᱚᱨᱪᱟᱜᱼᱟ᱾ ᱟᱨ ᱢᱳᱵᱟᱭᱤᱞ ᱦᱚᱸ ᱠᱚᱢ ᱢᱟ ᱵᱟᱝ ᱫᱟᱢᱚᱜᱼᱟ, ᱠᱚᱢ ᱥᱮ ᱠᱚᱢ 10,000 ᱴᱟᱠᱟ ᱢᱟ ᱫᱟᱢᱚᱜ ᱜᱮᱭᱟ ᱞᱟᱹᱴᱩ ᱢᱳᱵᱟᱭᱤᱞ ᱫᱚ᱾ ᱟᱫᱚ ᱠᱟᱹᱢᱤ ᱵᱚ ᱨᱟᱠᱟᱵ ᱞᱮᱱ ᱜᱮ, ᱟᱫᱚᱧ ᱠᱤᱨᱤᱧ ᱟᱢᱟ ᱱᱟᱦᱟᱜ᱾ ᱢᱤᱨᱩ, ᱱᱤᱛᱚᱜ ᱠᱟᱹᱢᱤ ᱵᱚᱱ ᱨᱟᱠᱟᱵᱚᱜᱼᱟ᱾ ᱠᱟᱹᱢᱤ ᱪᱟᱵᱟ ᱠᱟᱛᱮ ᱟᱨᱦᱚᱸ ᱠᱟᱹᱢᱤᱧ ᱪᱟᱞᱟᱜᱼᱟ, ᱟᱨᱤᱧ ᱯᱚᱭᱥᱟ ᱟᱹᱜᱩᱭᱟ, ᱟᱫᱚᱧ ᱠᱤᱨᱤᱧᱟ᱾ ᱱᱤᱛᱚᱜ ᱯᱚᱭᱥᱟ ᱢᱟ ᱢᱮᱱᱟᱜ ᱢᱟ ᱢᱮᱱᱟᱜ ᱜᱮᱭᱟ, ᱱᱤᱛᱚᱜ ᱠᱷᱮᱛᱤ ᱞᱟᱹᱜᱤᱫ ᱤᱧ ᱥᱟᱯᱲᱟᱣ ᱟᱠᱟᱱᱟ᱾ ᱟᱫᱚ ᱢᱟ ᱱᱟᱦᱟᱜ ᱢᱳᱵᱟᱭᱤᱞ ᱫᱚ ᱚᱠᱟᱛᱮ ᱪᱟᱞᱟᱜᱼᱟ? ᱱᱤᱛᱚᱜ ᱠᱷᱮᱛᱤ ᱵᱚᱱ ᱨᱟᱠᱟᱵ ᱞᱟᱹᱜᱤᱫ᱾ ᱵᱟᱝ, ᱵᱟᱝ, ᱤᱧ ᱫᱚ ᱢᱳᱵᱟᱭᱤᱞ ᱜᱮ ᱦᱟᱛᱟᱣ ᱞᱟᱦᱟᱣᱟᱹᱧ ᱯᱮ᱾ ᱩᱱᱠᱩ ᱡᱚᱛᱚ ᱜᱟᱛᱮ ᱠᱩᱲᱤᱭᱟᱜ ᱢᱮᱱᱟᱜ ᱛᱟᱠᱚᱣᱟ, ᱩᱱᱠᱩ ᱨᱳᱡᱽ ᱦᱤᱞᱳᱜ ᱫᱚ ᱵᱷᱤᱰᱤᱭᱳ ᱠᱚᱠᱚ ᱧᱮᱞ ᱮᱫᱟ, ᱟᱨ ᱤᱧ ᱫᱚ ᱠᱷᱟᱹᱞᱤᱧ ᱠᱚᱭᱚᱜ ᱠᱟᱠᱚ ᱠᱟᱱᱟ᱾ ᱮ ᱵᱟ, ᱤᱧ ᱫᱚ ᱦᱟᱛᱟᱣᱟᱹᱧ ᱵᱮᱱ ᱥᱮ᱾ ᱮ ᱜᱚ, ᱢᱮᱛᱟᱭ ᱢᱮᱥᱮ ᱤᱧ ᱵᱟᱵᱟ ᱦᱟᱛᱟᱣᱟᱹᱧ᱾ ᱴᱷᱤᱠ ᱜᱮᱭ ᱢᱮᱱᱫᱟ ᱵᱤᱴᱤ ᱫᱚ᱾ ᱟᱢ ᱦᱚᱸ ᱪᱤᱠᱟ ᱪᱚ ᱨᱚᱲ ᱫᱚ ᱵᱟᱢ ᱵᱩᱡᱷᱟᱹᱣ᱾ ᱡᱚᱛᱚ ᱠᱩᱲᱤ ᱜᱤᱫᱽᱨᱟᱹᱣᱟᱜ ᱢᱳᱵᱟᱭᱤᱞ ᱢᱮᱱᱟᱜ ᱛᱟᱠᱚᱣᱟ, ᱡᱚᱛᱚ ᱠᱚ ᱧᱮᱞᱟ, ᱟᱨ ᱱᱩᱭ ᱫᱚᱭ ᱥᱮᱱ ᱠᱚᱜᱼᱟ ᱟᱨ ᱩᱱᱠᱩᱣᱟᱜ ᱢᱳᱵᱟᱭᱤᱞ ᱮ ᱩᱭᱩᱝ ᱠᱟᱜᱼᱟ᱾ ᱟᱫᱚ ᱛᱤᱱᱟᱹᱜ ᱫᱤᱱ ᱩᱱᱠᱩᱣᱟᱜ ᱫᱚᱭ ᱧᱮᱞᱟ? ᱦᱮᱸ? ᱵᱟᱠᱚ ᱢᱮᱱᱟ ᱵᱚᱞᱮ ᱵᱟᱹᱠᱤᱱ ᱠᱤᱨᱤᱧ ᱫᱟᱲᱮᱭᱟᱭ ᱠᱟᱱᱟ ᱩᱱᱠᱤᱱ ᱫᱚ ᱵᱚᱞᱮ᱾ ᱨᱚᱲ ᱫᱚᱠᱚ ᱨᱚᱲ ᱫᱚᱠᱚ ᱨᱚᱲ᱾ ᱟᱫᱚ ᱚᱱᱟᱛᱤᱧ ᱢᱮᱱᱫᱟ, ᱟᱞᱟᱝ ᱦᱚᱸ ᱢᱤᱫᱴᱮᱡ ᱜᱟᱱ ᱞᱟᱝ ᱠᱤᱨᱤᱧ ᱟᱭᱟ᱾ ᱪᱤᱠᱟᱹᱭᱮᱱᱟ? ᱧᱮᱞ ᱵᱟᱲᱟᱭᱟᱭ᱾ ᱞᱟᱡᱟ ᱯᱟᱲᱟ ᱠᱚ ᱨᱚᱲᱟᱭᱟ ᱥᱮ ᱵᱟᱝ? ᱱᱮᱛᱟᱨ ᱫᱚ ᱡᱚᱛᱚ ᱠᱩᱲᱤ ᱜᱤᱫᱽᱨᱟᱹᱣᱟᱜ ᱢᱮᱱᱟᱜ ᱛᱟᱠᱚᱣᱟ ᱛᱚ, ᱠᱩᱲᱤ ᱦᱚᱸ ᱥᱮ ᱠᱚᱲᱟ ᱦᱚᱸ, ᱡᱚᱛᱚ ᱦᱚᱲᱟᱜ ᱢᱮᱱᱟᱜ ᱛᱟᱠᱚᱣᱟ᱾ ᱮᱠᱮᱱ ᱵᱚᱞᱮ ᱱᱩᱭ ᱟᱞᱟᱝ ᱨᱮᱱ ᱵᱤᱴᱤᱭᱟᱜ ᱜᱮ ᱵᱟᱹᱱᱩᱜᱼᱟ᱾ ᱴᱷᱤᱠ ᱜᱮ ᱢᱮᱱᱫᱟ ᱵᱤᱴᱤ ᱫᱚ, ᱠᱤᱨᱤᱧ ᱟᱭᱟᱞᱟᱝ ᱡᱟᱦᱟᱸ ᱞᱮᱠᱟ ᱛᱮᱜᱮ᱾ ᱟᱪᱪᱷᱟ, ᱴᱷᱤᱠ ᱜᱮᱭᱟ, 20,000 ᱯᱚᱭᱥᱟ ᱢᱟ ᱢᱮᱱᱟᱜ ᱜᱮᱭᱟ᱾ 10,000 ᱨᱮᱭᱟᱜ ᱢᱳᱵᱟᱭᱤᱞ ᱤᱧ ᱠᱤᱨᱤᱧᱟ᱾ ᱟᱪᱪᱷᱟ, 10,000 ᱥᱟᱨᱮᱡ ᱚᱱᱟ ᱫᱚ ᱵᱚᱱ ᱠᱷᱮᱛᱤᱭᱟ᱾ ᱴᱷᱤᱠ ᱜᱮᱭᱟ? ᱦᱮᱸ᱾ ᱴᱷᱤᱠ ᱜᱮᱭᱟ᱾ ᱦᱮᱸ, ᱴᱷᱤᱠ᱾ ᱟᱪᱪᱷᱟ, ᱟᱪᱪᱷᱟ, ᱠᱤᱨᱤᱧ ᱟᱹᱞᱤᱧ, ᱦᱮᱸ? ᱦᱮᱸ᱾ ᱟᱨ ᱛᱮᱦᱮᱧ ᱜᱮ ᱵᱟᱡᱟᱨ ᱤᱧ ᱪᱟᱞᱟᱜᱼᱟ, ᱤᱧ ᱠᱤᱨᱤᱧ ᱟᱹᱜᱩᱭᱟ᱾ ᱦᱮᱸ, ᱵᱟ, ᱠᱤᱨᱤᱧ᱾ ᱞᱟᱸᱫᱟ, ᱠᱩᱥᱤᱭᱮᱱᱟᱭ᱾ ᱞᱟᱸᱫᱟ ᱜᱚᱫ ᱠᱮᱫᱟᱭ᱾ ᱠᱩᱥᱤᱭᱮᱱᱟᱭ᱾ ᱵᱷᱟᱞᱟ ᱛᱮ ᱟᱢ ᱫᱚ ᱚᱱᱮ ᱚᱱᱠᱟᱢ ᱢᱮᱱᱫᱟ ᱵᱷᱟᱞᱟ᱾ ᱫᱤᱱ ᱜᱮᱢ ᱴᱷᱮᱞᱟᱣ ᱵᱟᱲᱟᱭᱮᱫᱟ᱾ ᱟᱫᱚ ᱵᱟᱭ ᱫᱩᱠᱩᱜᱼᱟ? ᱢᱳᱵᱟᱭᱤᱞ ᱠᱤᱨᱤᱧ ᱢᱮᱛᱟ ᱫᱮ ᱠᱷᱟᱱ ᱞᱟᱸᱫᱟ ᱜᱚᱫ ᱠᱮᱫᱟᱭ᱾ ᱦᱮᱸ᱾ ᱜᱤᱫᱽᱨᱟᱹ ᱪᱮᱫ ᱮᱢ ᱢᱮᱛᱟᱭᱟ? ᱢᱳᱵᱟᱭᱤᱞ ᱵᱟᱝᱠᱷᱟᱱ ᱵᱟᱠᱚ ᱛᱟᱦᱮᱸ ᱫᱟᱲᱮᱭᱟᱜᱼᱟ᱾ ᱥᱟᱹᱨᱤ ᱫᱚ ᱥᱟᱹᱨᱤ ᱜᱮ, ᱮᱴᱟᱜ ᱦᱚᱲᱟᱜ ᱢᱮᱱᱟᱜᱼᱟ ᱟᱨ ᱱᱩᱭᱟᱜ ᱵᱟᱝ ᱛᱟᱦᱮᱱᱟ, ᱦᱚᱲ ᱫᱚ ᱪᱮᱫ ᱠᱚ ᱨᱚᱲᱟ ᱵᱟᱝ? ᱵᱟᱠᱷᱟᱡ ᱫᱚ᱾ ᱵᱟᱠᱚ ᱢᱮᱱᱟ ᱵᱟᱹᱠᱤᱱ ᱠᱤᱨᱤᱧ ᱫᱟᱲᱮᱭᱟᱭ ᱠᱟᱱᱟ᱾ ᱟᱡ ᱵᱟᱵᱟ, ᱠᱤᱨᱤᱧ ᱫᱟᱲᱮᱭᱟᱭ ᱠᱟᱱᱟ᱾ ᱟᱡ ᱵᱟᱵᱟ ᱩᱱᱟᱹᱜ ᱮ ᱠᱟᱹᱢᱤᱭᱟ, ᱦᱳᱭ᱾ ᱜᱚᱴᱟ ᱜᱩᱡᱽᱨᱟᱴ ᱮ ᱪᱟᱞᱟᱜᱼᱟ, ᱦᱮᱸ᱾ ᱜᱚᱴᱟᱭ ᱫᱟᱬᱟᱱᱟ, ᱟᱨ ᱦᱟᱥᱟ ᱠᱚ ᱦᱮᱞᱟᱭᱟ᱾ ᱦᱮᱸ᱾ ᱟᱨ ᱩᱱᱤ ᱜᱤᱫᱽᱨᱟᱹ 10,000 ᱨᱮᱭᱟᱜ ᱢᱳᱵᱟᱭᱤᱞ ᱵᱟᱹᱠᱤᱱ ᱠᱤᱨᱤᱧ ᱫᱟᱲᱮᱭᱟᱭ ᱠᱟᱱᱟ᱾ ᱨᱚᱲ ᱞᱟᱡᱟᱣ ᱞᱟᱦᱟ ᱠᱚ᱾ ᱵᱟᱠᱷᱟᱡ ᱫᱚ᱾ ᱱᱮᱛᱟᱨ ᱚᱠᱚᱭᱟᱜ ᱚᱲᱟᱜ ᱨᱮ ᱢᱳᱵᱟᱭᱤᱞ ᱵᱟᱹᱱᱩᱜ? ᱦᱮᱸ? ᱢᱟᱥᱮ᱾ ᱡᱚᱛᱚ ᱦᱚᱲ ᱦᱚᱲᱟᱜ ᱢᱮᱱᱟᱜᱼᱟ᱾ ᱠᱟᱹᱴᱤᱡ ᱢᱳᱵᱟᱭᱤᱞᱮᱢ ᱠᱤᱨᱤᱧᱟ, ᱚᱱᱟ ᱦᱚᱸ ᱦᱚᱲᱮ ᱨᱚᱲ ᱢᱮᱭᱟ᱾ ᱦᱮᱸ? ᱟᱪᱪᱷᱟᱧ ᱠᱤᱨᱤᱧᱟ᱾ ᱠᱷᱟᱡ ᱫᱚ᱾ ᱡᱚᱢ ᱠᱟᱜ ᱢᱮ᱾ ᱛᱤᱱᱟᱹᱜ ᱜᱮᱢ ᱡᱚᱢᱟ? ᱛᱤᱦᱤᱧ ᱫᱚ ᱟᱹᱰᱤ ᱠᱩᱥᱤᱧ ᱟᱹᱭᱠᱟᱹᱣ ᱫᱟ᱾ ᱤᱧ ᱵᱟᱵᱟ ᱮᱱᱛᱮ ᱢᱳᱵᱟᱭᱤᱞ ᱦᱟᱛᱟᱣ ᱟᱹᱜᱩᱣᱟᱹᱧᱟ ᱛᱤᱦᱤᱧ ᱫᱚ᱾ ᱟᱨ ᱤᱱᱟᱹ ᱠᱷᱟᱡ ᱜᱮᱢ ᱠᱚᱧ ᱧᱮᱞᱟ, ᱵᱷᱤᱰᱤᱭᱳ ᱠᱚᱧ ᱧᱮᱞ ᱵᱟᱲᱟᱭᱟ, ᱟᱨ ᱯᱷᱳᱱ ᱠᱚᱛᱮ ᱦᱚᱸ ᱤᱧ ᱜᱟᱞᱢᱟᱨᱟᱣ ᱵᱟᱲᱟᱜᱼᱟ᱾ ᱩᱱᱠᱩ ᱪᱤᱠᱟᱹ ᱛᱮᱠᱚ ᱜᱟᱞᱢᱟᱨᱟᱣ ᱵᱟᱲᱟᱜ ᱠᱟᱱᱟ ᱯᱷᱳᱱ ᱠᱚᱛᱮ? ᱤᱧ ᱦᱚᱸ ᱚᱱᱠᱟ ᱜᱮ, ᱤᱧ ᱵᱟᱵᱟ ᱛᱤᱦᱤᱧ ᱫᱚ ᱢᱳᱵᱟᱭᱤᱞᱮ ᱦᱟᱛᱟᱣ ᱟᱹᱜᱩᱣᱟᱹᱧᱟ᱾ ᱪᱮᱫᱟᱜ ᱥᱮ ᱤᱧ ᱜᱚ ᱦᱚᱸᱭ ᱢᱮᱛᱟᱣᱟᱭ ᱠᱟᱱᱟ ᱵᱚᱞᱮ, ᱦᱮᱸ, ᱦᱟᱛᱟᱣ ᱟᱹᱜᱩᱣᱟᱭ ᱢᱮ᱾ ᱟᱞᱟᱝ ᱨᱮᱱ ᱵᱤᱴᱤᱭᱟᱜ ᱜᱮ ᱵᱟᱹᱱᱩᱜ ᱛᱟᱭᱟ ᱢᱳᱵᱟᱭᱤᱞ ᱫᱚ, ᱡᱚᱛᱚ ᱜᱟᱛᱮ ᱠᱩᱲᱤᱭᱟᱜ ᱢᱳᱵᱟᱭᱤᱞ ᱢᱮᱱᱟᱜᱼᱟ, ᱦᱟᱛᱟᱣ ᱟᱹᱜᱩᱣᱟᱭ ᱢᱮ᱾ ᱟᱨ ᱛᱤᱦᱤᱧ ᱫᱚ ᱤᱧ ᱵᱟᱵᱟᱭ ᱦᱟᱛᱟᱣ ᱟᱹᱜᱩᱣᱟᱹᱧ ᱠᱟᱱᱟ᱾ ᱪᱟᱞᱟᱣ ᱠᱟᱱᱟ ᱡᱟᱹᱱᱤᱡ ᱤᱧ ᱵᱟᱵᱟ ᱛᱤᱦᱤᱧ ᱫᱚ ᱢᱳᱵᱟᱭᱤᱞ ᱦᱟᱛᱟᱣ᱾ ᱟᱹᱰᱤ ᱨᱟᱹᱥᱠᱟᱹᱧ ᱟᱹᱭᱠᱟᱹᱣ ᱮᱫᱟ ᱛᱤᱦᱤᱧ ᱫᱚ᱾ ᱚᱠᱟᱭ ᱱᱟᱵᱮᱱ ᱵᱤᱴᱤ ᱢᱤᱨᱩ? ᱚᱠᱟᱭ ᱱᱟᱵᱮᱱ? ᱢᱮᱱᱟᱜ ᱵᱮᱱᱟ ᱥᱮ ᱵᱟᱝ? ᱮ ᱜᱚ, ᱤᱧ ᱵᱟᱵᱟ ᱦᱮᱡ ᱮᱱ ᱜᱚ᱾ ᱦᱮᱡ ᱮᱱᱟᱭ? ᱦᱮᱸ᱾ ᱵᱟᱡᱟᱨ ᱠᱷᱚᱡ ᱦᱮᱡ ᱮᱱᱟ? ᱦᱮᱸ᱾ ᱮ ᱵᱤᱴᱤ, ᱛᱤᱦᱤᱧ ᱫᱚ ᱢᱳᱵᱟᱭᱤᱞᱮ ᱟᱹᱜᱩᱣᱟᱫ ᱢᱮᱭᱟ᱾ ᱦᱮᱸ᱾ ᱟᱹᱜᱩ ᱠᱮᱫᱟ? ᱟᱹᱜᱩ ᱠᱮᱫᱟᱹᱧ, ᱟᱹᱜᱩ ᱠᱮᱫᱟᱹᱧ᱾ ᱚᱠᱚᱭ? ᱟᱢ ᱧᱮᱞ ᱢᱮᱥᱮ᱾ ᱱᱚᱜᱼᱚᱭ᱾ ᱛᱤᱱᱟᱹᱜ ᱢᱚᱡᱽ᱾ ᱞᱟᱹᱴᱩ ᱢᱳᱵᱟᱭᱤᱞ᱾ ᱞᱟᱹᱴᱩ ᱢᱳᱵᱟᱭᱤᱞ? ᱦᱮᱸ, ᱟᱨ ᱠᱚᱵᱷᱟᱨ ᱫᱚᱧ ᱫᱚᱦᱚ ᱩᱠᱩᱨ ᱜᱚ, ᱤᱧ ᱦᱚᱸ ᱥᱟᱵ ᱞᱟᱜᱟ ᱦᱚᱪᱚᱣᱟᱹᱧ ᱢᱮ᱾ ᱤᱧ ᱫᱚ ᱵᱟᱹᱧ ᱵᱟᱰᱟᱭᱟ ᱚᱠᱟ ᱴᱷᱮᱡ ᱠᱚ ᱪᱮᱫ ᱞᱮᱠᱟᱭᱟ᱾ ᱱᱚᱣᱟ ᱫᱚ ᱜᱤᱫᱽᱨᱟᱹ ᱜᱮᱠᱚ ᱟᱨ ᱵᱟᱰᱟᱭᱟ᱾ ᱜᱤᱫᱽᱨᱟᱹᱭ ᱵᱟᱲᱟᱭᱟ, ᱱᱚᱜᱼᱚᱭ ᱤᱫᱤᱭᱟ᱾ ᱩᱱᱤ ᱦᱚᱸ ᱵᱟᱲᱟᱭᱟ, ᱱᱚᱝᱠᱟ ᱦᱚᱲ ᱫᱚ ᱪᱮᱫ ᱮᱢ ᱵᱟᱲᱟᱭᱟ? ᱦᱳᱭ᱾ ᱦᱟᱭᱨᱮ᱾ ᱟᱫᱚ ᱛᱤᱱᱟᱹᱜ ᱞᱟᱜᱟᱣᱟᱜ ᱢᱮᱭᱟ ᱵᱟ? 10,000᱾ 10,000? 10,000᱾ ᱟᱨ ᱜᱟᱹᱪᱷᱤ ᱛᱩᱫ ᱦᱩᱭᱩᱜᱼᱟ, ᱢᱚᱡᱽ ᱛᱮ ᱠᱟᱹᱢᱤ ᱦᱩᱭᱩᱜᱼᱟ, ᱠᱷᱟᱹᱞᱤ ᱢᱳᱵᱟᱭᱤᱞ ᱠᱟᱛᱮ ᱫᱚ ᱵᱟᱝ᱾ ᱦᱮᱸ ᱵᱟ, ᱛᱩᱫ ᱜᱤᱭᱟᱹᱧ ᱜᱟᱹᱪᱷᱤ ᱦᱚᱸ᱾ ᱦᱮᱸ, ᱜᱟᱹᱪᱷᱤ ᱛᱩᱫ ᱨᱚᱦᱚᱭ ᱦᱩᱭᱩᱜᱼᱟ᱾ ᱦᱮᱸ᱾ ᱮᱴᱟᱜ ᱦᱚᱲ ᱫᱚ ᱚᱠᱚᱭᱮᱢ ᱧᱟᱢᱮᱭᱟ, ᱩᱱᱟᱹᱜ ᱢᱳᱵᱟᱭᱤᱞ ᱨᱮᱧ ᱠᱷᱚᱨᱪᱟ ᱠᱮᱫᱟ᱾ ᱴᱷᱤᱠ ᱜᱮᱭᱟ᱾ ᱦᱮᱸ ᱢᱟ, ᱦᱟᱛᱟᱣ ᱟᱫᱮᱭᱟᱢ, ᱵᱩᱜᱤ ᱟᱫᱮᱭᱟᱢ᱾ ᱟᱢ ᱚᱱᱟᱜᱮ ᱦᱚᱸ, ᱴᱷᱤᱠ ᱮᱱᱟ᱾ ᱟᱫᱚ ᱟᱢ ᱦᱚᱸ ᱱᱤᱛ ᱫᱚ ᱯᱷᱤᱞᱢ ᱮᱢ ᱧᱮᱞᱟ ᱥᱮ ᱪᱮᱫ? ᱦᱮᱸ, ᱵᱟᱠᱷᱟᱡ ᱫᱚ ᱮᱱᱛᱮ ᱦᱚᱲᱤᱧ ᱧᱮᱞ ᱵᱟᱲᱟ ᱠᱚᱣᱟ, ᱪᱮᱫ ᱞᱮᱠᱟ ᱠᱚ ᱮᱱᱮᱡᱼᱟ, ᱪᱮᱫ ᱞᱮᱠᱟ ᱠᱚ ᱥᱮᱨᱮᱧ ᱫᱟ᱾ ᱵᱟᱠᱷᱟᱡ ᱫᱚ᱾ ᱩᱱᱠᱩ ᱠᱚᱧ ᱧᱮᱞ ᱠᱚᱣᱟ᱾ ᱴᱷᱤᱠ ᱜᱮᱭᱟ, ᱴᱷᱤᱠ ᱜᱮᱭᱟ᱾ ᱫᱮᱥᱮ ᱛᱷᱚᱲᱟ ᱫᱟᱜ ᱟᱹᱜᱩᱭ ᱢᱮ, ᱧᱩ ᱞᱟᱹᱜᱤᱫ᱾ ᱫᱟᱜ ᱵᱟ, ᱟᱨ ᱡᱟᱦᱟᱱᱟᱜ ᱫᱚ ᱵᱟᱢ ᱟᱹᱜᱩ ᱟᱹᱫᱤᱧᱟ? ᱱᱩᱭ ᱜᱤᱫᱽᱨᱟᱹ ᱢᱳᱵᱟᱭᱤᱞ ᱟᱨᱦᱚᱸ ᱪᱮᱫ ᱵᱤᱴᱤ ᱪᱮᱫ? ᱚᱱᱟ ᱞᱩᱛᱩᱨ ᱨᱮᱠᱚ ᱞᱟᱜᱟᱣ ᱵᱟ, ᱚᱱᱟ ᱦᱮᱰᱯᱷᱳᱱ᱾ ᱪᱮᱫ? ᱦᱮᱰᱯᱷᱳᱱ ᱥᱮ ᱪᱮᱫ ᱠᱚ ᱢᱮᱛᱟᱜ ᱵᱟ? ᱦᱮᱰᱯᱷᱳᱱ? ᱵᱟᱵᱟ, ᱦᱮᱰᱯᱷᱳᱱ᱾ ᱦᱮᱰᱯᱷᱳᱱ᱾ ᱞᱩᱛᱩᱨ ᱨᱮᱠᱚ ᱞᱟᱜᱟᱣ ᱵᱟ᱾ ᱦᱮᱰᱯᱷᱳᱱ ᱪᱮᱫ ᱠᱚ ᱢᱮᱛᱟᱜᱼᱟ, ᱦᱮᱰ ᱫᱚ? ᱚ, ᱤᱧ ᱢᱟᱧ ᱢᱮᱱᱫᱟ ᱯᱷᱮᱰᱯᱷᱳᱱ᱾ ᱢᱟ ᱧᱮᱞ ᱢᱮ, ᱱᱩᱭ ᱜᱤᱫᱽᱨᱟᱹ ᱪᱤᱠᱟᱭ ᱵᱟᱰᱟᱭᱟ? ᱱᱮ ᱦᱚᱲ ᱫᱚᱢ ᱵᱟᱰᱟᱭᱟ? ᱟᱪᱪᱷᱟ, ᱯᱚᱭᱥᱟᱧ ᱮᱢᱟᱢᱟ ᱱᱟᱦᱟᱜ, ᱚᱱᱟ ᱫᱚ ᱟᱢᱜᱮᱢ ᱟᱹᱜᱩᱭᱟ᱾ ᱪᱮᱫ ᱪᱚ ᱚᱱᱟ ᱪᱟᱞᱟᱜ ᱪᱟᱞᱟᱜ ᱛᱮᱜᱮ ᱱᱟᱦᱟᱜ ᱯᱷᱮᱰ ᱯᱷᱳᱱ ᱥᱮ ᱪᱚᱴ ᱯᱷᱳᱱᱤᱧ ᱨᱚᱲᱟ ᱱᱟᱦᱟᱜ, ᱵᱟᱹᱧ ᱵᱩᱡᱷᱟᱹᱣ ᱦᱚᱪᱚ ᱠᱚᱣᱟ᱾ ᱵᱟᱹᱧ ᱵᱟᱲᱟᱭᱟ ᱤᱧ ᱫᱚ ᱚᱱᱟ ᱠᱚ᱾ ᱯᱚᱭᱥᱟᱧ ᱮᱢᱟᱢᱟ, ᱟᱢᱜᱮ ᱱᱟᱦᱟᱜ ᱚᱱᱟ ᱢᱳᱲ ᱠᱷᱚᱱ ᱮᱢ ᱠᱤᱨᱤᱧ ᱟᱹᱜᱩᱭᱟ᱾ ᱦᱮᱸ᱾ ᱴᱷᱤᱠ ᱜᱮᱭᱟ, ᱴᱷᱤᱠ ᱜᱮᱭᱟ, ᱢᱟ ᱫᱮᱱ, ᱤᱧ ᱦᱚᱸ ᱛᱷᱚᱲᱟ ᱫᱟᱠᱟᱧ ᱡᱚᱢ ᱞᱮᱜᱮ᱾ ᱫᱮᱞᱟ ᱚᱲᱟᱜ ᱥᱮᱫ᱾ ᱱᱟᱣᱟ ᱜᱮ ᱱᱚᱢᱵᱚᱨᱤᱧ ᱧᱮᱞ ᱮᱫᱟ, ᱦᱮᱡ ᱟᱠᱟᱱᱟ, ᱞᱟᱜᱟᱣ ᱞᱮᱜᱟᱭ ᱥᱮ᱾ ᱚᱠᱚᱭᱟᱜ ᱠᱟᱱᱟ? ᱟᱹᱱᱟᱹᱲᱤ ᱢᱟᱪᱷᱟ ᱜᱤᱧ ᱧᱮᱞ ᱮᱫᱟ ᱱᱚᱣᱟ ᱫᱚ᱾ ᱟᱪᱪᱷᱟᱧ ᱞᱟᱜᱟᱣ ᱞᱮᱜᱟ ᱞᱮᱜᱮ, ᱡᱟᱦᱟᱸᱭ ᱠᱟᱱ ᱠᱚ᱾ ᱵᱟᱠᱚ ᱨᱟᱠᱟᱵ ᱠᱟᱱ ᱫᱚ᱾ ᱦᱮᱞᱳ᱾ ᱦᱮᱞᱳ᱾ ᱚᱠᱚᱭ ᱦᱳ? ᱤᱧ ᱫᱚ ᱤᱧ ᱵᱟᱵᱟ ᱦᱚᱲ ᱴᱷᱮᱱ ᱞᱟᱜᱟᱣ ᱟᱠᱟᱫ, ᱟᱫᱚ ᱟᱭᱳ ᱦᱚᱲ ᱞᱮᱠᱟᱭ ᱨᱚᱲᱮᱫ ᱠᱟᱱ, ᱠᱩᱲᱤ ᱦᱚᱲ ᱞᱮᱠᱟ᱾ ᱦᱮᱸ, ᱛᱚᱵᱮ ᱪᱮᱫ ᱮᱢ ᱟᱸᱡᱚᱢ ᱠᱟᱫᱟ? ᱤᱧᱟᱹᱜ ᱱᱚᱢᱵᱚᱨ ᱫᱚ ᱚᱠᱟᱨᱮᱢ ᱧᱟᱢ ᱠᱮᱫ ᱛᱤᱧᱟᱹ? ᱢᱤᱥ ᱠᱚᱞ ᱦᱮᱡ ᱟᱹᱫᱤᱧ ᱛᱟᱦᱮᱱ᱾ ᱤᱧ ᱫᱚ ᱵᱟᱝ ᱞᱟᱜᱟᱣ ᱠᱟᱱᱟ᱾ ᱤᱧ ᱜᱤᱧ ᱞᱟᱜᱟᱣ ᱠᱟᱜ ᱞᱟᱜᱟᱣ ᱫᱚ, ᱟᱫᱚ ᱨᱚᱝ ᱱᱚᱢᱵᱚᱨ ᱞᱮᱠᱟᱧ ᱧᱮᱞ ᱠᱮᱫᱟ, ᱵᱚᱞᱮ ᱟᱹᱱᱟᱹᱲᱤ ᱜᱮ ᱱᱚᱢᱵᱚᱨ ᱟᱫᱚ ᱱᱚᱣᱟ ᱱᱚᱢᱵᱚᱨ ᱫᱚ ᱚᱠᱚᱭᱟᱜ ᱠᱟᱱᱟ? ᱟᱨ ᱤᱧ ᱜᱟᱛᱮ ᱠᱚᱲᱟ ᱴᱷᱮᱱ ᱯᱷᱳᱱ ᱞᱮᱫ᱾ ᱚ᱾ ᱚᱠᱟᱨᱮ ᱞᱟᱜᱟᱣ ᱟᱠᱟᱱ ᱛᱤᱧᱟᱹ ᱯᱮᱲᱟ ᱦᱚᱲ? ᱚᱠᱟᱨᱮ ᱞᱟᱜᱟᱣ ᱟᱠᱟᱱ ᱛᱤᱧᱟᱹ? ᱮᱠᱫᱚᱢ ᱱᱚᱛᱮ ᱪᱮᱛᱟᱱ ᱥᱮᱫ᱾ ᱚ, ᱪᱮᱛᱟᱱ, ᱥᱮᱨᱢᱟ ᱥᱮᱫ? ᱥᱮᱨᱢᱟ ᱥᱮᱫ ᱫᱚ ᱵᱟᱝ᱾ ᱛᱚᱵᱮ? ᱢᱳᱵᱟᱭᱤᱞ ᱥᱮᱫ᱾ ᱢᱳᱵᱟᱭᱤᱞ ᱦᱚᱸ ᱢᱳᱵᱟᱭᱤᱞ, ᱟᱫᱚ ᱪᱮᱛᱟᱱ ᱥᱮᱫ᱾ ᱪᱮᱛᱟᱱ ᱫᱤᱥᱚᱢ᱾ ᱚ, ᱪᱮᱛᱟᱱ ᱫᱤᱥᱚᱢ ᱵᱟᱝ? ᱦᱮᱸ᱾ ᱚ, ᱦᱮᱸ, ᱦᱮᱸ, ᱦᱮᱸ᱾ ᱵᱩᱡᱽ ᱠᱤᱫᱟᱹᱧ ᱱᱤᱛᱚᱜ ᱫᱚ᱾ ᱟᱨ ᱟᱢ ᱫᱚ? ᱤᱧ ᱫᱚ ᱱᱚᱛᱮᱱᱤᱡ ᱠᱟᱹᱱᱟᱹᱧ, ᱞᱟᱛᱟᱨ ᱫᱤᱥᱚᱢ᱾ ᱚ᱾ ᱟᱫᱚ ᱟᱹᱛᱩ ᱫᱚ? ᱟᱹᱛᱩ? ᱦᱮᱸ᱾ ᱟᱛᱳ ᱫᱚ ᱟᱢ ᱵᱟᱢ ᱞᱟᱹᱭ ᱠᱟᱣᱫᱤᱧ, ᱚᱱᱟ ᱞᱟᱹᱜᱤᱫ ᱤᱧ ᱦᱚᱸ ᱵᱟᱹᱧ ᱞᱟᱹᱭᱫᱟ᱾ ᱟᱞᱮ ᱟᱛᱳ ᱫᱚ ᱰᱤᱜᱽᱨᱤ ᱜᱷᱩᱴᱩ᱾ ᱚ᱾ ᱟᱯᱮ ᱟᱛᱳ ᱫᱚ ᱪᱤᱛᱨᱤ ᱜᱷᱩᱴᱩ? ᱦᱮᱸ᱾ ᱚ, ᱟᱞᱮ ᱟᱛᱳ ᱫᱚ ᱧᱤᱫᱤᱨ ᱜᱷᱩᱴᱩ᱾ ᱚ᱾ ᱨᱚᱝ ᱱᱚᱢᱵᱚᱨ ᱛᱮ ᱠᱚᱴᱷᱤᱱ ᱡᱩᱲᱤᱭᱮᱱ ᱟᱛᱳ ᱧᱩᱛᱩᱢ ᱦᱚᱸ᱾ ᱦᱮᱸ᱾ ᱛᱚ ᱯᱮᱲᱟ ᱦᱚᱲ, ᱠᱩᱲᱤ ᱜᱤᱫᱽᱨᱟᱹ ᱠᱟᱱᱟᱢ ᱥᱮ ᱵᱟᱹᱦᱩ ᱠᱩᱲᱤ ᱠᱟᱱᱟ? ᱟᱨ ᱵᱟᱠᱷᱟᱡ ᱫᱚ ᱵᱚᱛᱚᱨ ᱜᱮᱧ ᱟᱹᱭᱠᱟᱹᱣᱟ᱾ ᱵᱟᱹᱦᱩ ᱠᱩᱲᱤ ᱫᱚ ᱪᱮᱫ ᱞᱮᱠᱟᱢ ᱯᱷᱳᱱ ᱵᱟᱲᱟᱭᱟ? ᱤᱧ ᱫᱚ ᱠᱩᱲᱤ ᱜᱤᱫᱽᱨᱟᱹ ᱠᱟᱱᱟ᱾ ᱚ᱾ ᱟᱨ ᱟᱢ ᱫᱚ? ᱤᱧ ᱦᱚᱸ ᱠᱚᱲᱟ ᱜᱤᱫᱽᱨᱟᱹ ᱠᱟᱹᱱᱟᱹᱧ᱾ ᱟᱫᱚ ᱯᱷᱟᱞᱛᱩ ᱜᱮᱭᱟᱢ ᱥᱮ ᱢᱮᱱᱟᱜ ᱠᱚ ᱛᱟᱢᱟ? ᱯᱷᱟᱞᱛᱩ ᱫᱚᱧ ᱯᱷᱟᱞᱛᱩ ᱜᱮᱭᱟ, ᱟᱫᱚ ᱜᱚ ᱵᱟᱵᱟ ᱫᱚ ᱢᱮᱱᱟᱜ ᱠᱤᱱ ᱜᱮᱭᱟ᱾ ᱚ᱾ ᱟᱨ ᱟᱢ? ᱤᱧ ᱦᱚᱸ ᱜᱚ ᱵᱟᱵᱟ ᱫᱚ ᱢᱮᱱᱟᱜ ᱠᱤᱱ ᱜᱮᱭᱟ, ᱟᱫᱚ ᱤᱧ ᱫᱚ ᱰᱟᱺᱜᱩᱣᱟᱹ ᱜᱤᱭᱟᱹᱧ᱾ ᱚ᱾ ᱟᱨ ᱟᱢ ᱫᱚ ᱵᱟᱹᱦᱩ ᱠᱚ ᱢᱮᱱᱟᱜ ᱠᱚ ᱛᱟᱢᱟ? ᱚᱠᱚᱭ, ᱤᱧ? ᱦᱮᱸ᱾ ᱤᱧ ᱫᱚ ᱟᱨᱦᱚᱸ ᱟᱢ ᱠᱷᱚᱡ ᱟᱨᱦᱚᱸ ᱡᱟᱹᱥᱛᱤ ᱰᱟᱺᱜᱩᱣᱟᱹ ᱜᱮ ᱤᱧ ᱫᱚ, ᱱᱤᱨᱟᱞᱟ ᱰᱟᱺᱜᱩᱣᱟᱹ ᱠᱚᱲᱟ ᱠᱟᱹᱱᱟᱹᱧ ᱤᱧ ᱫᱚ᱾ ᱚ᱾ ᱛᱚᱵᱮ ᱢᱟ ᱴᱷᱤᱠ ᱜᱮᱞᱟᱝ ᱡᱩᱨᱤᱭᱮᱱᱟ᱾ ᱦᱮᱸ᱾ ᱟᱪᱪᱷᱟ, ᱯᱷᱳᱱ ᱛᱮᱢᱟ ᱟᱹᱰᱤ ᱢᱚᱡᱽ ᱮᱢ ᱨᱚᱲᱮᱫ ᱠᱟᱱ ᱢᱤᱨᱩ ᱞᱮᱠᱟ, ᱟᱫᱚ ᱛᱤᱥᱚᱜ ᱞᱟᱝ ᱧᱟᱯᱟᱢᱚᱜᱼᱟ? ᱧᱟᱯᱟᱢᱚᱜ? ᱦᱮᱸ᱾ ᱧᱟᱯᱟᱢᱚᱜ ᱫᱚ ᱮᱱᱛᱮᱫ ᱤᱧ ᱫᱚ ᱪᱤᱠᱟᱹᱧ ᱢᱮᱱ ᱠᱮᱭᱟ? ᱟᱫᱚ ᱩᱱᱟᱹᱜ ᱡᱷᱟᱹᱞ ᱠᱷᱚᱱ ᱦᱮᱡ ᱫᱟᱲᱮᱭᱟᱜ ᱜᱮᱭᱟ, ᱟᱨ ᱵᱟᱝᱠᱷᱟᱡ ᱴᱨᱮᱱ ᱛᱟᱱᱟᱜ ᱛᱮ ᱦᱤᱡᱩᱜ ᱢᱮ, ᱴᱤᱥᱚᱱ ᱠᱷᱚᱱ ᱫᱟᱨᱟᱢ ᱠᱮᱫ ᱢᱮᱜᱮ ᱦᱟᱸᱜ᱾ ᱟᱫᱚ ᱦᱮᱸ, ᱚᱱᱠᱟ ᱢᱮᱱᱮᱫ ᱠᱟᱱ ᱠᱷᱟᱡ ᱫᱚ᱾ ᱟᱨ ᱵᱟᱝᱠᱷᱟᱡ ᱵᱚᱥ ᱦᱚᱸ ᱦᱤᱡᱩᱜ ᱪᱟᱞᱟᱜ ᱠᱟᱱ ᱜᱮᱭᱟ᱾ ᱦᱮᱸ᱾ ᱟᱫᱚ ᱚᱱᱛᱮ ᱠᱷᱚᱡ ᱫᱚ ᱛᱟᱲᱟᱢ ᱛᱮ ᱦᱟᱸᱜ ᱦᱤᱡᱩᱜ ᱢᱮ, ᱚᱱᱛᱮ ᱠᱷᱚᱡ ᱤᱧ ᱪᱟᱞᱟᱜᱼᱟ ᱦᱟᱸᱜ, ᱤᱧ ᱫᱟᱨᱟᱢ ᱟᱹᱜᱩ ᱢᱮᱭᱟ᱾ ᱟᱫᱚ ᱚᱱᱛᱮ ᱵᱟᱹᱧ ᱧᱮᱞ ᱠᱟᱜ ᱫᱚ, ᱚᱠᱟ ᱥᱮᱫ ᱤᱧ ᱪᱟᱞᱟᱜᱼᱟ? ᱟᱫᱚ ᱯᱷᱳᱱ ᱢᱮᱱᱟᱜ ᱠᱷᱟᱱ ᱯᱷᱳᱱ ᱯᱷᱳᱱ ᱛᱮᱜᱮ ᱦᱟᱸᱜ᱾ ᱟᱪᱪᱷᱟ, ᱴᱷᱤᱠ ᱜᱮᱭᱟ, ᱢᱮᱱᱮᱫ ᱠᱟᱱ ᱠᱷᱟᱡ ᱫᱚ᱾ ᱜᱟᱯᱟᱢ ᱦᱤᱡᱩᱜ ᱠᱟᱱᱟ, ᱜᱟᱯᱟ? ᱦᱮᱸ᱾ ᱦᱮᱸ, ᱢᱟ ᱛᱚᱵᱮ, ᱜᱟᱯᱟ ᱛᱚᱵᱮ ᱮᱠᱫᱚᱢ ᱫᱤᱥᱟᱹ ᱠᱟᱛᱮ ᱛᱚᱵᱮ᱾ ᱦᱮᱸ᱾ ᱦᱮᱸ, ᱢᱟ ᱛᱚᱵᱮᱧ ᱫᱚᱦᱚᱭᱮᱫᱟ᱾ ᱦᱮᱸ᱾ ᱚᱱᱟ ᱱᱚᱢᱵᱚᱨ ᱜᱤᱧ ᱧᱮᱞᱮᱫ ᱠᱟᱱ᱾ ᱦᱮᱞᱳ᱾ ᱦᱮᱸ, ᱦᱮᱞᱳ᱾ ᱛᱤᱱᱟᱹᱜ ᱡᱷᱟᱹᱞ ᱨᱮ ᱢᱮᱱᱟᱢᱟ? ᱵᱟᱹᱧ ᱧᱮᱞ ᱧᱟᱢᱮᱫ ᱢᱮ ᱱᱟᱥᱮ ᱦᱚᱸ᱾ ᱱᱚᱛᱮ, ᱱᱚᱛᱮ, ᱤᱭᱟᱹ ᱥᱮ, ᱚᱱᱟ ᱡᱷᱟᱹᱱᱴᱤ ᱠᱟᱜ ᱠᱚ ᱥᱮ ᱵᱟᱝ, ᱚᱱᱟ ᱚᱱᱛᱮ ᱦᱤᱡᱩᱜ ᱢᱮ᱾ ᱜᱩᱲᱜᱩ ᱞᱮᱠᱟᱧ ᱵᱮᱸᱜᱮᱫ ᱵᱟᱲᱟᱭᱮᱫᱟ, ᱵᱟᱹᱧ ᱧᱮᱞ ᱧᱟᱢᱮᱫ ᱢᱮᱭᱟ᱾ ᱠᱟᱹᱴᱤᱡ ᱱᱚᱛᱮ ᱧᱚᱜ ᱦᱟᱸᱜ ᱦᱤᱡᱩᱜ ᱢᱮ᱾ ᱦᱮᱸ᱾ ᱦᱮᱡ ᱮᱱᱟᱢ? ᱦᱮᱸ, ᱦᱮᱸ᱾ ᱚ, ᱟᱢ ᱠᱟᱱ ᱜᱮᱭᱟᱢ ᱵᱟᱝ? ᱦᱮᱸ᱾ ᱱᱮᱛᱟᱨ ᱫᱚ ᱯᱷᱳᱱ, ᱯᱟᱹᱦᱤᱞ ᱫᱚ ᱦᱚᱲ ᱠᱚ ᱨᱟᱭᱵᱟᱨ ᱠᱟᱱ ᱛᱟᱦᱮᱱᱟ᱾ ᱞᱟᱹᱭ ᱦᱚᱴᱚ ᱠᱟᱛᱮ, ᱢᱟ ᱵᱚᱞᱮ ᱟᱢᱨᱮᱱ ᱠᱩᱲᱤ ᱜᱤᱫᱽᱨᱟᱹᱭ ᱦᱟᱨᱟᱭᱮᱱᱟ, ᱵᱟᱯᱞᱟᱜ ᱟᱢ ᱥᱮ ᱵᱟᱝ? ᱟᱯᱮ ᱵᱟᱹᱵᱩᱭ ᱦᱟᱨᱟᱭᱮᱱ ᱛᱟᱢᱟ, ᱵᱚᱞᱮ ᱵᱟᱯᱞᱟᱭᱟᱢ ᱥᱮ ᱵᱟᱝ? ᱱᱮᱛᱟᱨ ᱫᱚ ᱚᱱᱟ ᱢᱳᱵᱟᱭᱤᱞ ᱫᱚ ᱨᱟᱭᱵᱟᱨᱤᱡ ᱠᱟᱱᱟᱭ᱾ ᱦᱮᱸ᱾ ᱤᱧ ᱫᱚ ᱵᱟᱹᱧ ᱧᱮᱞ ᱟᱠᱟᱫ ᱛᱟᱦᱮᱱᱟ ᱱᱚᱣᱟ ᱤᱭᱟᱹ ᱨᱮᱫᱚ᱾ ᱧᱟᱯᱟᱢ ᱦᱚᱪᱚ ᱠᱮᱫ ᱞᱟᱝᱟᱭ ᱢᱳᱵᱟᱭᱤᱞ ᱜᱮᱛᱚ᱾ ᱦᱮᱸ᱾ ᱟᱫᱚ ᱨᱟᱭᱵᱟᱨᱤᱡ ᱱᱩᱭ ᱫᱚ ᱦᱩᱭᱱᱟ᱾ ᱟᱫᱚ ᱛᱚᱵᱮ ᱠᱷᱚᱵᱚᱨ ᱠᱚ ᱞᱟᱹᱭ ᱢᱮ᱾ ᱠᱷᱚᱵᱚᱨ ᱫᱚ ᱴᱷᱤᱠ ᱜᱮᱭᱟ, ᱟᱢᱟᱜ ᱜᱮ? ᱤᱧ ᱦᱚᱸ ᱴᱷᱤᱠ ᱜᱮ᱾ ᱦᱮᱸ᱾ ᱱᱟᱯᱟᱭ ᱜᱮ᱾ ᱤᱧ ᱦᱚᱸ ᱱᱟᱯᱟᱭ ᱫᱚ ᱱᱟᱯᱟᱭ ᱜᱮ᱾ ᱡᱟᱦᱟᱸ ᱦᱤᱞᱳᱜ ᱠᱷᱚᱱ ᱱᱚᱢᱵᱚᱨᱤᱧ ᱧᱟᱢ ᱟᱠᱟᱫ ᱛᱟᱢᱟ, ᱩᱱ ᱦᱤᱞᱳᱜ ᱠᱷᱚᱱ ᱫᱚ ᱢᱮᱫ ᱜᱮ ᱵᱟᱝ ᱡᱟᱹᱯᱤᱫᱚᱜ ᱠᱟᱱ ᱛᱤᱧᱟᱹ᱾ ᱥᱟᱹᱨᱤ ᱠᱟᱛᱷᱟ ᱜᱮ ᱠᱷᱟᱡ ᱵᱟᱢ ᱯᱟᱹᱛᱭᱟᱹᱜᱼᱟ᱾ ᱤᱧ ᱦᱚᱸᱪᱚ ᱚᱱᱠᱟ ᱜᱮ᱾ ᱟᱫᱚ, ᱟᱪᱪᱷᱟ, ᱰᱟᱺᱜᱩᱣᱟᱹ ᱜᱮᱭᱟᱢ ᱥᱮᱢ ᱵᱟᱯᱞᱟ ᱜᱮᱭᱟ ᱟᱫᱚ? ᱱᱚᱣᱟ ᱠᱟᱛᱷᱟ ᱜᱮ ᱤᱧ ᱫᱚ ᱵᱟᱨ ᱵᱟᱨ ᱮᱢ ᱠᱩᱞᱤ ᱠᱷᱟᱡ ᱫᱚ ᱨᱟᱸᱜᱟᱣ ᱜᱤᱧ ᱟᱹᱭᱠᱟᱹᱣᱟ, ᱤᱧ ᱫᱚ ᱨᱩᱣᱟᱹᱲ ᱪᱟᱞᱟᱜ ᱤᱧ ᱛᱮ᱾ ᱵᱟᱝ, ᱵᱟᱝ, ᱟᱫᱚ ᱟᱸᱡᱚᱢ ᱞᱮᱢ ᱥᱮ, ᱟᱫᱚ ᱵᱟᱹᱧ ᱠᱩᱞᱤ ᱞᱮᱢ ᱠᱷᱟᱡ ᱫᱚ᱾ ᱞᱟᱹᱭ ᱠᱟᱜ ᱟᱹᱧ᱾ ᱠᱚᱲᱟ ᱦᱚᱲ ᱫᱚ ᱵᱟᱯᱞᱟ ᱯᱮ ᱛᱟᱦᱮᱸ ᱨᱮᱦᱚᱸ ᱰᱟᱺᱜᱩᱣᱟᱹ ᱜᱮᱯᱮ ᱞᱟᱹᱭᱚᱜᱼᱟ ᱛᱚ, ᱟᱫᱚ ᱵᱟᱹᱧ ᱠᱩᱞᱤ ᱞᱮᱢ ᱠᱷᱟᱡ ᱫᱚ᱾ ᱤᱧ ᱫᱚ ᱩᱱᱟᱹᱜ ᱫᱚ ᱵᱟᱹᱧ ᱴᱷᱚᱠᱟ᱾ ᱰᱟᱺᱜᱩᱣᱟᱹ ᱜᱤᱧ ᱞᱟᱹᱭ ᱠᱟᱱ ᱛᱚ᱾ ᱰᱟᱺᱜᱩᱣᱟᱹ ᱜᱮᱭᱟᱢ? ᱫᱮᱞᱟ ᱵᱚᱨᱚᱝ ᱵᱟᱹᱦᱩᱧ ᱩᱫᱩᱜ ᱟᱢᱟ, ᱢᱮᱱᱟᱜ ᱠᱚᱛᱤᱧᱟ ᱥᱮ ᱵᱟᱹᱱᱩᱜ ᱠᱚᱛᱤᱧᱟ᱾ ᱚ, ᱰᱟᱺᱜᱩᱣᱟᱹ᱾ ᱴᱷᱤᱠ ᱴᱷᱚᱠ ᱜᱤᱧ ᱨᱚᱲᱟ᱾ ᱱᱚᱛᱮ ᱴᱷᱚᱠ ᱫᱚ ᱵᱟᱹᱧ ᱨᱚᱲ ᱮᱫᱟ᱾ ᱟᱢ ᱜᱮ ᱯᱟᱥᱮᱡ ᱢᱮᱱᱟᱜ ᱠᱚᱛᱟᱢ ᱠᱷᱟᱡ᱾ ᱵᱟ᱾ ᱦᱮᱸ ᱛᱚ᱾ ᱵᱟᱹᱱᱩᱜ ᱠᱚᱛᱤᱧᱟ᱾ ᱛᱚᱵᱮ ᱪᱮᱫ ᱞᱟᱝ ᱪᱤᱠᱟᱹᱭᱟ? ᱛᱮᱦᱮᱧ ᱫᱚ ᱤᱱᱠᱟ ᱜᱮ᱾ ᱪᱟᱞᱟᱣ ᱞᱟᱦᱟ ᱛᱮᱞᱟᱝ ᱪᱟᱞᱟᱣ ᱦᱮᱡ ᱞᱮᱱ ᱜᱮ, ᱟᱫᱚ ᱤᱱᱠᱟ ᱜᱮ᱾ ᱦᱮᱸ ᱛᱚᱵᱮ᱾ ᱦᱮᱸ᱾ ᱦᱮᱸ? ᱦᱤᱡᱩᱜ ᱠᱟᱱᱟᱢ? ᱦᱮᱸ, ᱱᱚᱰᱮ ᱦᱤᱡᱩᱜ ᱢᱮ, ᱱᱚᱣᱟ ᱢᱟᱜ ᱵᱩᱴᱟᱹ ᱥᱮᱫ ᱨᱮ ᱢᱤᱱᱟᱹᱧᱟ᱾ ᱦᱮᱸ᱾ ᱪᱤᱠᱟᱹᱛᱮᱧ ᱦᱮᱣᱟᱭᱮᱱ ᱱᱚᱝᱠᱟ ᱫᱚ, ᱟᱫᱚ ᱢᱤᱫ ᱵᱮᱞᱟ ᱦᱚᱸ ᱵᱟᱹᱧ ᱛᱟᱦᱮᱸ ᱫᱟᱲᱮᱭᱟᱜ ᱠᱟᱱᱟ ᱩᱱᱤ ᱵᱮᱜᱚᱨ ᱨᱮ ᱫᱚ᱾ ᱩᱱᱤ ᱵᱟᱹᱧ ᱧᱮᱞ ᱞᱟᱭ ᱠᱷᱟᱱ ᱢᱤᱫ ᱜᱷᱟᱹᱲᱤᱡ ᱫᱚ ᱪᱮᱫ ᱞᱮᱠᱟ ᱪᱚᱧ ᱟᱹᱭᱠᱟᱹᱣ ᱫᱟ᱾ ᱩᱱᱠᱩ ᱞᱟᱦᱟ ᱨᱮᱢ ᱦᱮᱡ ᱥᱮᱴᱮᱨ ᱠᱟᱱᱟ᱾ ᱛᱚᱵᱮ ᱵᱟᱠᱷᱟᱡ ᱫᱚ ᱪᱮᱫ? ᱟᱢ ᱠᱷᱚᱡ ᱞᱟᱦᱟ ᱨᱮ ᱵᱟᱠᱷᱟᱡ ᱫᱚ ᱪᱮᱫ? ᱧᱮᱞᱮᱧ ᱢᱮᱥᱮ, ᱟᱢ ᱠᱷᱚᱡ ᱛᱤᱱᱟᱹᱜ ᱞᱟᱦᱟ ᱨᱤᱧ ᱦᱮᱡ ᱠᱟᱛᱮ ᱱᱚᱰᱮᱧ ᱛᱤᱸᱜᱩ ᱟᱠᱟᱱᱟ᱾ ᱤᱧ ᱠᱷᱚᱡ ᱞᱟᱦᱟ ᱨᱮ, ᱟᱨ ᱱᱤᱛ ᱦᱚᱸ ᱞᱟᱦᱟ ᱨᱮᱜᱮᱢ ᱛᱤᱸᱜᱩ ᱟᱠᱟᱱᱟ᱾ ᱪᱮᱫ ᱤᱧ ᱞᱟᱹᱭᱟᱢᱟ? ᱤᱧ ᱫᱚ ᱱᱚᱝᱠᱟᱧ ᱫᱤᱥᱟᱹᱭᱮᱫ ᱢᱮᱭᱟ ᱵᱟᱝ, ᱱᱚᱝᱠᱟᱧ ᱫᱤᱥᱟᱹᱭᱮᱫ ᱢᱮᱭᱟ᱾ ᱟᱫᱚ ᱢᱤᱫ ᱜᱷᱟᱹᱲᱤ ᱦᱚᱸ ᱵᱟᱹᱧ ᱛᱟᱦᱮᱸ ᱫᱟᱲᱮᱭᱟᱜ ᱠᱟᱱᱟ ᱟᱢ ᱵᱮᱜᱚᱨ᱾ ᱵᱟᱢ ᱛᱟᱦᱮᱸ ᱫᱟᱲᱮᱭᱟᱜ ᱠᱟᱱᱟ? ᱵᱟᱝ᱾ ᱤᱧ ᱦᱚᱸ ᱵᱟᱹᱧ ᱛᱟᱦᱮᱸ ᱫᱟᱲᱮᱭᱟᱜ ᱠᱟᱱᱟ᱾ ᱟᱪᱪᱷᱟ, ᱟᱫᱚ ᱱᱚᱝᱠᱟ ᱫᱚ ᱛᱤᱱᱟᱹᱜ ᱫᱤᱱ ᱵᱟᱦᱨᱮ ᱨᱮᱫᱚ ᱞᱟᱝ ᱨᱚᱲ ᱞᱟᱸᱫᱟᱭᱟ? ᱟᱫᱚ ᱚᱲᱟᱜ ᱛᱮᱫᱚ ᱛᱤᱥᱮᱢ ᱤᱫᱤᱭᱤᱧᱟ? ᱚᱲᱟᱜ ᱛᱤᱧ ᱤᱫᱤ ᱢᱮᱭᱟ ᱦᱟᱸᱜ, ᱨᱚᱲ ᱞᱟᱸᱫᱟ ᱦᱟᱛᱟᱲ ᱞᱮᱢ ᱥᱮ᱾ ᱱᱤᱛᱚᱜ ᱫᱚ ᱵᱟᱹᱧ ᱤᱫᱤ ᱦᱟᱛᱟᱲ ᱢᱮᱭᱟ᱾ ᱪᱮᱠᱟ ᱞᱟᱹᱜᱤᱫ? ᱠᱟᱹᱢᱤ ᱠᱚ ᱨᱟᱠᱟᱵ ᱵᱟᱲᱟ ᱞᱮᱢ ᱜᱮ᱾ ᱩᱱᱟᱹᱜ ᱫᱤᱱ ᱫᱚ ᱪᱮᱫ ᱮᱢ ᱴᱷᱤᱠᱟᱹᱱ ᱫᱟ? ᱵᱟᱹᱧ ᱴᱷᱤᱠᱟᱹ ᱞᱮᱠᱷᱟᱡ ᱫᱚ, ᱤᱫᱤᱧ ᱢᱮ ᱛᱤᱦᱤᱧ ᱜᱮ᱾ ᱤᱫᱤ ᱠᱟᱛᱮ ᱫᱚ ᱦᱟᱛᱟᱣ ᱵᱟᱝ ᱦᱩᱭᱩᱜᱼᱟ᱾ ᱥᱟᱹᱲᱤ ᱦᱟᱛᱟᱣ ᱦᱩᱭᱩᱜ ᱛᱤᱧᱟᱹ, ᱥᱟᱭᱟ ᱦᱟᱛᱟᱣ ᱦᱩᱭᱩᱜ ᱛᱤᱧᱟᱹ᱾ ᱛᱚᱵᱮ ᱥᱮ᱾ ᱟᱫᱚ ᱵᱟᱢ ᱦᱟᱛᱟᱣ ᱟᱹᱧᱟ ᱵᱟᱠᱷᱟᱡ ᱫᱚ ᱦᱟᱛᱟᱣ ᱫᱚ᱾ ᱦᱟᱛᱟᱣ ᱫᱚᱧ ᱦᱟᱛᱟᱣ ᱟᱢ ᱜᱮᱭᱟ ᱦᱟᱸᱜ᱾ ᱟᱹᱰᱤ ᱢᱩᱥᱠᱤᱞ ᱨᱤᱧ ᱯᱟᱲᱟᱣ ᱟᱠᱟᱱᱟ᱾ ᱩᱱᱤ ᱦᱚᱸ ᱢᱮᱱᱫᱟ ᱤᱫᱤᱭᱤᱧ ᱢᱮ᱾ ᱛᱚᱵᱮ ᱞᱟᱹᱭᱟᱹᱧ ᱥᱮᱧ ᱪᱤᱠᱟᱹᱭᱟ? ᱟᱨ ᱵᱟᱝᱠᱷᱟᱡ ᱱᱩᱭ ᱫᱚᱭ ᱢᱮᱱᱫᱟ ᱵᱚᱞᱮ, ᱟᱢ ᱵᱟᱝᱠᱷᱟᱡ ᱵᱟᱹᱧ ᱛᱟᱦᱮᱸ ᱫᱟᱲᱮᱭᱟᱜᱼᱟ᱾ ᱢᱟ ᱤᱧ ᱵᱟᱠᱷᱟᱡ ᱵᱟᱭ ᱛᱟᱦᱮᱸ ᱫᱟᱲᱮᱭᱟᱜ ᱠᱷᱟᱡ ᱟᱨᱦᱚᱸ ᱢᱮᱱᱟᱭ ᱛᱤᱧ ᱵᱟᱹᱦᱩ᱾ ᱩᱱᱠᱤᱱ ᱫᱚᱠᱤᱱ ᱛᱩᱫ ᱯᱩᱴᱩᱨ ᱟᱲᱚᱜᱼᱟ ᱠᱤᱱ᱾ ᱚᱠᱚᱭᱴᱟᱜ ᱮᱢ ᱥᱟᱢᱵᱲᱟᱣ ᱠᱤᱱᱟ? ᱟᱨ ᱠᱤᱱ ᱡᱟᱦᱟᱸ ᱞᱮᱠᱟ ᱠᱤᱱ ᱫᱟᱞ ᱜᱚᱡ ᱡᱟᱦᱟᱸ ᱞᱮᱱ ᱠᱷᱟᱡ, ᱤᱧ ᱛᱚᱠᱚ ᱟᱲᱚ ᱦᱚᱪᱚᱭᱤᱧᱟ᱾ ᱵᱟᱨᱭᱟ ᱵᱟᱹᱦᱩ ᱵᱟᱢ ᱫᱚᱦᱚ ᱥᱟᱢᱵᱲᱟᱣ ᱠᱤᱱ ᱠᱷᱟᱡ ᱪᱮᱫ ᱮᱢ ᱫᱚᱦᱚᱣᱟᱜ ᱠᱤᱱᱟ? ᱞᱟᱹᱭ ᱩᱛᱟᱹᱨᱟᱭ ᱨᱮᱜᱮ, ᱡᱩᱫᱤ ᱦᱚᱲ ᱪᱮᱛᱟᱱ ᱨᱮᱫᱚ ᱵᱟᱭ ᱦᱤᱡᱩᱜᱼᱟ᱾ ᱟᱪᱪᱷᱟᱧ ᱞᱟᱹᱭᱟ ᱟᱨᱠᱤ᱾ ᱟᱹᱰᱤ ᱟᱸᱴᱮᱢ ᱡᱳᱨ ᱫᱟ, ᱟᱫᱚ ᱪᱟᱞᱟᱜ ᱜᱮᱭᱟᱢ ᱛᱚᱵᱮ? ᱪᱟᱞᱟᱜ ᱵᱟᱠᱷᱟᱡ ᱫᱚ᱾ ᱪᱟᱞᱟᱜ ᱜᱮᱭᱟᱢ ᱥᱟᱹᱨᱤ ᱥᱟᱹᱨᱤ ᱜᱮ? ᱪᱮᱠᱟ ᱵᱟᱹᱧ ᱪᱟᱞᱟᱜᱼᱟ? ᱩᱱᱟᱹᱜ ᱫᱤᱱᱮᱢ ᱨᱚᱲ ᱞᱟᱸᱫᱟ ᱠᱮᱫᱟ᱾ ᱨᱚᱲ ᱞᱟᱸᱫᱟ ᱟᱨ ᱵᱟᱹᱧ ᱪᱟᱞᱟᱜᱼᱟ ᱢᱟᱱᱮ? ᱟᱫᱚ ᱤᱧ ᱮᱥᱠᱟᱨ ᱛᱮ ᱵᱟᱹᱧ ᱨᱚᱲ ᱞᱟᱸᱫᱟ ᱟᱠᱟᱫᱼᱟ, ᱟᱢ ᱦᱚᱸᱛᱚᱢ ᱨᱚᱲ ᱞᱟᱸᱫᱟ ᱜᱚᱲᱚᱣᱟᱹᱧ ᱠᱟᱱ ᱛᱟᱦᱮᱸᱫ᱾ ᱦᱮᱸ ᱛᱚ, ᱟᱫᱚᱢ ᱢᱮᱱᱫᱟ ᱵᱚᱞᱮ ᱱᱚᱜᱼᱚᱭ ᱢᱤᱫᱴᱮᱡ ᱠᱟᱛᱷᱟᱧ ᱞᱟᱹᱭᱟᱢ ᱠᱟᱱᱟ, ᱦᱮᱸ, ᱥᱟᱹᱨᱤ ᱥᱟᱹᱨᱤ ᱠᱟᱛᱷᱟ, ᱦᱮᱸ᱾ ᱪᱮᱫ ᱠᱟᱛᱷᱟ? ᱢᱟ, ᱪᱟᱥ ᱠᱚᱵᱚᱱ ᱨᱟᱠᱟᱵ ᱵᱟᱲᱟ ᱞᱮᱜᱮ, ᱟᱫᱚ ᱦᱟᱸᱜ ᱤᱧ ᱤᱫᱤ ᱢᱮᱭᱟ᱾ ᱵᱟᱝ ᱛᱚ, ᱤᱧ ᱫᱚ ᱤᱫᱤᱭᱤᱧ ᱢᱮ᱾ ᱛᱚᱵᱮ ᱞᱟᱹᱭᱟᱢ ᱠᱟᱱᱟ, ᱦᱮᱸ᱾ ᱛᱚᱵᱮ ᱡᱟᱦᱟᱱᱟᱜ ᱫᱚ ᱵᱟᱢ ᱢᱮᱱᱟ? ᱪᱮᱫ ᱤᱧ ᱢᱮᱱᱟ ᱡᱟᱦᱟᱱᱟᱜ ᱫᱚ? ᱡᱟᱦᱟᱱᱟᱜ ᱫᱚ ᱪᱮᱫ ᱦᱚᱸ ᱵᱟᱝ, ᱩᱱᱨᱤᱧ ᱴᱷᱟᱠᱟᱣ ᱞᱮᱫ ᱢᱮᱭᱟ᱾ ᱵᱚᱞᱮ, ᱴᱷᱟᱠᱟᱣ ᱞᱮᱫ ᱢᱮᱭᱟᱹᱧ, ᱰᱟᱺᱜᱩᱣᱟᱹ ᱜᱤᱧ ᱞᱟᱹᱭᱚᱜ ᱠᱟᱱ ᱛᱟᱦᱮᱱᱟ, ᱟᱫᱚ ᱚᱱᱟᱜᱮ ᱴᱟᱠᱟ ᱫᱚ᱾ ᱵᱟᱹᱦᱩ ᱢᱮᱱᱟᱭ ᱛᱤᱧᱟᱹ ᱢᱤᱫᱴᱮᱡ ᱯᱩᱴᱩᱨ ᱯᱩᱴᱩᱨ᱾ ᱟᱫᱚ ᱩᱵ ᱠᱚᱫᱚ ᱵᱟᱹᱱᱩᱜ ᱛᱟᱭᱟ᱾ ᱢᱮᱱᱟᱭ ᱛᱟᱢᱟ? ᱟᱢ ᱞᱮᱠᱟ ᱪᱮᱦᱨᱟ ᱫᱚ ᱵᱟᱹᱱᱩᱜ ᱮᱱᱟ, ᱢᱩᱱᱰᱨᱤ ᱢᱩᱱᱰᱨᱤ ᱢᱮᱱᱟᱭᱟ᱾ ᱢᱮᱱ ᱠᱮᱫᱟ ᱞᱟᱦᱟ ᱫᱚ ᱰᱟᱺᱜᱩᱣᱟᱹ ᱜᱮ, ᱟᱨ ᱱᱤᱛᱚᱜ ᱫᱚᱢ ᱢᱮᱱᱫᱟ ᱵᱟᱹᱦᱩ ᱢᱮᱱᱟᱭ ᱛᱤᱧᱟᱹ᱾ ᱤᱧ ᱫᱚ ᱵᱟᱹᱧ ᱵᱟᱲᱟᱭᱟ ᱚᱱᱟ ᱠᱚᱫᱚ, ᱵᱟᱹᱦᱩ ᱦᱮᱱᱟᱭ ᱛᱟᱢ ᱥᱮ ᱵᱟᱹᱱᱩᱭ ᱛᱟᱢ᱾ ᱤᱧ ᱫᱚ ᱟᱨ ᱱᱤᱛᱚᱜ ᱱᱚᱣᱟ ᱜᱟᱢᱪᱷᱟ ᱛᱮᱜᱮ ᱞᱟᱝ ᱚᱨ ᱜᱚᱡ ᱩᱛᱟᱹᱨ ᱢᱮᱭᱟ᱾ ᱪᱮᱫ ᱮᱢ ᱵᱩᱡᱽ ᱠᱮᱫᱟ ᱵᱚᱞᱮ? ᱚᱠᱚᱭ ᱱᱟ, ᱚᱠᱚᱭ ᱱᱟ, ᱚᱠᱚᱭ ᱱᱟ, ᱠᱷᱩᱵ ᱞᱟᱦᱟ ᱜᱚᱡ ᱠᱷᱟᱡ ᱜᱚᱡ᱾ ᱪᱮᱫ ᱮᱢ ᱢᱮᱱᱟ, ᱵᱟᱹᱦᱩ ᱢᱮᱱᱟᱭ ᱛᱤᱧᱟᱹ᱾ ᱟᱢ ᱜᱚᱡ ᱟᱹᱧ ᱠᱟᱱᱟ ᱱᱟ᱾ ᱜᱚᱡ ᱵᱟᱠᱷᱟᱱ ᱪᱤᱠᱟ ᱢᱮᱭᱟ? ᱟᱞᱚ, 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 ᱜᱚᱡ ᱩᱛᱟᱹᱨ ᱢᱮᱭᱟ᱾ ᱟᱞᱚ, ᱟᱞᱚ, ᱟᱞᱚ᱾ ᱟᱨ ᱱᱚᱣᱟ ᱫᱷᱤᱨᱤ ᱰᱟᱺᱜᱩᱣᱟᱹ ᱠᱚᱲᱟᱢ ᱞᱟᱹᱭᱮᱫ ᱠᱟᱱᱟ? ᱦᱮᱱᱟ, ᱦᱮᱱᱟ, ᱦᱟᱯᱳ, ᱦᱟᱯᱳ᱾ ᱠᱷᱩᱜ ᱪᱩᱭᱱᱟ, ᱠᱷᱩᱜ ᱪᱩᱭᱱᱟ, ᱫᱩᱞᱟᱹᱲ ᱠᱮᱫᱟᱢ ᱩᱱ ᱦᱤᱞᱳᱜ ᱫᱚ ᱵᱟᱢ ᱠᱚᱨᱚᱡ ᱠᱤᱫᱤᱧᱟᱢ ᱱᱟ, ᱠᱚᱨᱚᱡ ᱠᱤᱫᱤᱧᱟᱢ᱾ ᱵᱟᱹᱧ ᱟᱲᱟᱜ ᱠᱷᱟᱱ ᱟᱲᱟᱜ ᱜᱮ᱾ ᱪᱮᱫ ᱮᱢ ᱵᱩᱡᱽ ᱠᱮᱫᱟ? ᱦᱟᱯᱳ, ᱦᱟᱯᱳ᱾ ᱩᱱᱟᱹᱜ ᱫᱤᱱᱮᱢ ᱨᱚᱲ ᱞᱟᱸᱫᱟ ᱠᱮᱫᱟ, ᱟᱨ ᱱᱤᱛᱚᱜ ᱫᱚ ᱢᱤᱛᱟᱹᱧ ᱠᱟᱱᱟ ᱵᱟᱹᱦᱩ ᱢᱮᱱᱟᱭ ᱛᱤᱧᱟᱹ᱾ ᱦᱮᱸ, ᱦᱮᱸ᱾ ᱪᱮᱫᱟᱜ ᱪᱚᱧ ᱴᱷᱚᱠ ᱤᱧ ᱨᱚᱲ ᱠᱮᱫᱟ, ᱚᱱᱟᱛᱮᱢ ᱠᱷᱟ ᱠᱷᱚ ᱠᱤᱫᱤᱧᱟ᱾ ᱟᱯᱮ ᱠᱚᱲᱟ ᱦᱚᱲ ᱫᱚ ᱱᱚᱜᱼᱚᱭ ᱱᱚᱝᱠᱟᱱᱟᱯᱮ ᱵᱟᱝ? ᱦᱮᱸ, ᱱᱚᱝᱠᱟᱱ ᱜᱮᱭᱟᱞᱮ᱾ ᱟᱯᱮ ᱠᱩᱲᱤ ᱦᱚᱲ ᱦᱚᱸᱯᱮ ᱱᱚᱝᱠᱟᱱ ᱜᱮᱭᱟ, ᱧᱮᱞ ᱴᱷᱤᱠᱮᱫ ᱢᱮᱜᱮ᱾ ᱪᱮᱫ ᱮᱢ ᱧᱮᱞ ᱴᱷᱤᱠᱤᱧ ᱠᱟᱱᱟ? ᱪᱮᱫ ᱤᱧ ᱧᱮᱞ ᱴᱷᱤᱠᱮᱫ ᱢᱮᱭᱟ? ᱤᱧ ᱢᱟᱧ ᱰᱟᱺᱜᱩᱣᱟᱹ ᱜᱮ, ᱪᱮᱫ ᱤᱧ ᱫᱚ ᱡᱟᱶᱟᱭ ᱢᱮᱱᱟᱜ ᱛᱤᱧᱟᱹ ᱥᱮ? ᱟᱢ ᱢᱟ ᱵᱟᱹᱦᱩ ᱢᱮᱱᱟᱭ ᱛᱟᱢ, ᱱᱤᱛᱚᱜ ᱮᱢ ᱢᱮᱱᱮᱫ ᱠᱟᱱ? ᱩᱱᱟᱹᱜ ᱫᱤᱱᱮᱢ ᱨᱚᱲ ᱞᱟᱸᱫᱟ ᱠᱮᱫᱟ᱾ ᱛᱤᱧ ᱜᱮᱭᱟ, ᱟᱫᱚ ᱠᱚᱲᱟ ᱦᱚᱲ ᱫᱚ ᱠᱚ ᱟᱨ ᱞᱟᱦᱟ ᱫᱚ ᱵᱟᱢ ᱞᱟᱹᱭᱟᱹᱧ ᱠᱟᱱ ᱛᱟᱦᱮᱱᱟ, ᱠᱚᱲᱟ ᱦᱚᱲ ᱫᱚ ᱦᱟᱲᱟᱢᱚᱜ ᱦᱟᱹᱨᱤᱡ ᱠᱚ ᱰᱟᱺᱜᱩᱣᱟᱹ ᱠᱚ ᱛᱟᱦᱮᱱᱟ᱾ ᱰᱟᱺᱜᱩᱣᱟᱹ ᱠᱚ ᱛᱟᱦᱮᱱᱟ? ᱚᱱᱟ ᱤᱭᱟᱹᱛᱤᱧ ᱞᱟᱹᱭᱟᱫ ᱢᱮᱭᱟ ᱤᱧ ᱫᱚ᱾ ᱛᱷᱤᱨ, ᱟᱞᱚᱢ ᱨᱚᱲᱟ᱾ ᱧᱮᱞ ᱫᱟᱢ? ᱦᱮᱸ ᱵᱟᱵᱟ, ᱡᱚᱦᱟᱨ, ᱡᱚᱦᱟᱨ, ᱡᱚᱦᱟᱨ᱾ ᱜᱟᱹᱞᱛᱤ ᱦᱩᱭ ᱠᱟᱱ ᱫᱚ ᱪᱮᱫ?